ᱱᱚᱰᱮ ᱨᱩᱴᱤ ᱛᱮᱭᱟᱨ ᱤᱥᱤᱱᱚᱜ, ᱨᱩᱴᱤ ᱛᱮᱭᱟᱨ ᱠᱷᱟᱹᱞᱤ ᱜᱮ᱾ ᱱᱚᱰᱮ ᱪᱤᱞᱤ ᱢᱮᱱᱟᱭ ᱱᱚᱛᱮ ᱨᱮ ᱞᱟᱜᱟ᱾ ᱮᱸᱰᱮᱠᱷᱟᱱ ᱜᱟᱛᱮ ᱠᱚ, ᱱᱚᱰᱮ ᱤᱧ ᱨᱩᱴᱤ ᱵᱮᱱᱟᱣ ᱤᱧ ᱦᱮᱸ ᱥᱮ᱾ ᱟᱨ ᱱᱚᱜᱼᱚ ᱱᱚᱰᱮ ᱪᱤᱞᱤ ᱢᱮᱱᱟᱭ, ᱱᱩᱭ ᱦᱮᱡ ᱟᱠᱟᱱ ᱤᱧ ᱞᱟᱜᱟ᱾ ᱳᱭ ᱛᱟᱹᱨᱤ, ᱱᱩᱭ ᱪᱤᱞᱤ ᱠᱟᱱᱟᱭ? ᱥᱩᱥᱢᱤᱛᱟ ᱚᱴᱚ ᱨᱮ ᱪᱤᱞᱤ ᱠᱟᱱ ᱪᱚ ᱱᱩᱭ? ᱟᱨᱮ, ᱟᱨᱮ, ᱞᱟᱛᱟᱨ ᱚᱱᱛᱮ ᱵᱚᱞᱚᱭᱮᱱᱟ᱾ ᱱᱩᱠᱩ ᱪᱤᱞᱤ ᱢᱮᱛᱟ ᱠᱚᱣᱟ ᱠᱚ? ᱵᱟᱲᱟ ᱵᱤᱧ ᱯᱟᱭᱟ, ᱱᱩᱭ ᱵᱟᱲᱟ ᱵᱤᱧ ᱠᱟᱱᱟᱭ᱾ ᱵᱚᱞᱚ ᱟᱠᱟᱱ ᱞᱟᱛᱟᱨ ᱥᱮᱱᱚᱜ ᱱᱚᱰᱮ᱾ ᱚᱠᱟ ᱠᱷᱚᱡ ᱡᱮ ᱱᱚᱛᱮ ᱠᱷᱤᱲᱠᱤ ᱥᱮᱫ ᱠᱷᱚᱡ ᱯᱟᱞᱮ ᱦᱮᱡ ᱟᱠᱟᱱᱟ᱾ ᱤᱧ ᱫᱚ ᱵᱚᱛᱚᱨ ᱜᱮ ᱵᱩᱡᱷᱟᱹᱣ ᱱᱩᱠᱩ ᱵᱟᱲᱟ ᱴᱮᱠᱟ ᱥᱮᱫ ᱠᱷᱚᱡ᱾ ᱫᱚᱢᱮ ᱥᱮᱬᱟ ᱜᱮᱭᱟ, ᱢᱚᱛᱞᱚᱵ ᱯᱩᱨᱟᱹ ᱥᱮᱬᱟ ᱜᱮᱭᱟ᱾ ᱨᱩᱴᱤ ᱵᱮᱱᱟᱣ ᱞᱮᱠᱷᱟᱱ ᱱᱤᱛᱚᱜ ᱛᱮ ᱵᱚᱞᱚ ᱟᱠᱟᱱᱟ, ᱱᱤᱛᱚᱜ ᱚᱰᱚᱠ ᱤᱧ ᱯᱚᱨᱮ ᱛᱮ᱾ ᱨᱩᱴᱤ ᱵᱮᱱᱟᱣ ᱦᱩᱭ ᱞᱟᱹᱜᱤᱫ ᱛᱟᱦᱮᱸ ᱧᱚᱜ ᱚᱸᱰᱮ ᱜᱮ ᱞᱟᱛᱟᱨ ᱨᱮᱜᱮ ᱛᱟᱦᱮᱸ ᱠᱟᱱᱟ᱾ ᱟᱨ ᱱᱚᱜᱼᱚᱭ ᱜᱟᱛᱮ, ᱱᱤᱛᱚᱜ ᱱᱩᱭ ᱵᱷᱤᱛᱤᱨ ᱥᱮᱫ ᱵᱚᱞᱚ ᱟᱠᱟᱱᱟ᱾ ᱱᱚᱜᱼᱚᱭ ᱱᱚᱸᱰᱮᱧ ᱚᱪᱚᱜ ᱠᱮᱜᱼᱟ ᱥᱮ, ᱚᱪᱚᱜ ᱠᱟᱛᱮ ᱧᱮᱞᱮ ᱠᱟᱹᱱᱟᱹᱧ ᱚᱠᱟ ᱥᱮᱫ ᱨᱮ ᱯᱟᱱᱛᱮ ᱠᱟᱹᱱᱟᱹᱧ᱾ ᱟᱨ ᱱᱩᱭ ᱛᱟᱹᱨᱤᱡ ᱚᱸᱰᱮ ᱢᱮᱱᱟᱭᱟ᱾ ᱱᱩᱭ ᱜᱮᱨ ᱟᱠᱟᱫ ᱢᱮᱭᱟ ᱥᱮ, ᱮᱱᱠᱷᱟᱱ ᱫᱚ ᱢᱚᱛ ᱛᱟᱢ ᱫᱚ ᱱᱤᱥᱪᱤᱛ ᱜᱮᱭᱟ, ᱵᱟᱪᱱᱟ ᱢᱩᱥᱠᱤᱞ᱾ ᱟᱨ ᱱᱩᱭᱟᱜ ᱫᱚ ᱨᱟᱱ ᱦᱚᱸ ᱵᱟᱹᱱᱩᱜ ᱠᱟᱱᱟ᱾ ᱡᱚᱛᱚ ᱫᱚ ᱵᱟᱝ, ᱪᱮᱫ ᱞᱮᱠᱟᱱ ᱠᱚ ᱪᱚ ᱞᱟᱹᱭᱟᱠᱚ᱾ ᱛᱚ ᱡᱟᱦᱟᱸ ᱡᱟᱹᱦᱤᱨᱟᱹ ᱞᱟᱜᱮ, ᱪᱤᱞᱤ ᱩᱱᱠᱩ ᱤᱭᱟᱹ ᱞᱮᱠᱟ, ᱪᱤᱞᱤ ᱠᱚ ᱞᱟᱹᱭ ᱠᱚᱣᱟ, ᱩᱱᱠᱩ ᱠᱟᱴᱠᱚᱢ ᱠᱤᱫᱤᱧ ᱥᱮ ᱪᱤᱞᱤ ᱠᱚ ᱢᱮᱛᱟ ᱠᱚᱣᱟ, ᱩᱱᱠᱩ ᱞᱮᱠᱟ ᱜᱮ ᱯᱩᱨᱟᱹ ᱤᱭᱟᱹ᱾ ᱛᱚ ᱩᱱᱠᱩ ᱜᱮᱨ ᱯᱚᱨᱮ ᱪᱮᱫ ᱞᱮᱠᱟ ᱵᱩᱡᱷᱟᱹᱜᱼᱟ ᱥᱮ ᱚᱱᱠᱟ ᱜᱮ ᱵᱩᱡᱷᱟᱹᱜᱼᱟ᱾ ᱞᱮᱠᱤᱱ ᱱᱩᱠᱩᱣᱟᱜ ᱫᱚ ᱨᱟᱱ ᱫᱚ ᱵᱟᱹᱱᱩᱜ, ᱩᱱᱠᱩᱣᱟᱜ ᱫᱚ ᱨᱟᱱ ᱢᱮᱱᱟᱜᱼᱟ, ᱞᱮᱠᱤᱱ ᱱᱩᱠᱩᱣᱟᱜ ᱨᱟᱱ ᱫᱚ ᱵᱟᱹᱱᱩᱜᱼᱟ᱾ ᱜᱮᱨ ᱠᱮᱫ ᱛᱚ ᱪᱟᱵᱟᱭᱮᱱᱟᱢ, ᱟᱫᱚ ᱥᱤᱫᱷᱟᱹ ᱦᱟᱱᱟ ᱯᱩᱨᱤ ᱩᱛᱟᱹᱨ ᱮᱱᱟ᱾ ᱡᱟᱹᱦᱨᱤ ᱞᱮᱠᱟ ᱠᱷᱚᱡ ᱦᱮᱡ ᱮᱱᱟᱭ᱾ ᱪᱤᱠᱟᱹᱭᱟᱢ? ᱵᱩᱡᱷᱟᱹᱣ? ᱢᱟ, ᱟᱢ ᱫᱟᱹᱲ ᱦᱚᱪᱚᱭ᱾ ᱱᱩᱭ ᱪᱤᱠᱟᱹᱭ ᱞᱟᱹᱜᱤᱫ ᱟᱯᱮ ᱥᱮᱫ? ᱚᱠᱟ ᱥᱮᱫ ᱠᱷᱚᱡᱟᱜ ᱮᱢ ᱤᱭᱟᱹᱭ ᱞᱟᱹᱜᱤᱫ ᱱᱟᱜ? ᱟᱹᱰᱤ ᱡᱳᱨ ᱚᱱᱛᱮᱱᱟᱜ ᱚᱱᱛᱮ ᱟᱹᱰᱤᱢ ᱥᱮᱴᱮᱨ ᱟᱠᱟᱱ ᱫᱚ᱾ ᱵᱟᱢ ᱥᱮᱴᱮᱨᱮᱭᱟ᱾ ᱟᱨ ᱱᱩᱭ ᱦᱚᱸ ᱞᱟᱹᱭᱟᱠᱚ, ᱱᱩᱭ ᱫᱚ ᱢᱟᱨᱮ ᱵᱤᱸᱫᱤ ᱠᱟᱱᱟᱭ᱾ ᱤᱱᱤ ᱠᱤ ᱩᱱᱤ ᱪᱷᱳᱴᱟ ᱵᱤᱸᱫᱤ ᱨᱤᱱ ᱮᱸᱜᱟ ᱠᱟᱱᱟᱭ, ᱦᱮᱸᱥᱮ?